ᱠᱚᱨᱮ᱾ ᱦᱳᱭ, ᱢᱟᱨᱟᱣ ᱢᱮ, ᱡᱟᱦᱟᱸ ᱛᱤᱱᱟᱹᱜ ᱢᱟᱨᱟᱣ, ᱢᱟᱨᱟᱣ ᱢᱮ᱾ ᱡᱮ ᱵᱚᱞᱮ ᱢᱤᱫᱴᱟᱝ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ ᱠᱟᱛᱷᱟ ᱵᱚᱱ ᱟᱸᱡᱚᱢ ᱠᱮᱫᱟ ᱠᱚᱞ ᱨᱮᱠᱚᱨᱰᱤᱝ ᱨᱮ, ᱦᱮᱸ ᱥᱮ ᱵᱟᱝ? ᱡᱟᱦᱟᱸᱭ ᱠᱩᱲᱤ ᱛᱟᱦᱮᱸ ᱠᱟᱱᱟ ᱜᱟᱛᱮ ᱠᱚ, ᱩᱱᱤ ᱠᱩᱲᱤ ᱫᱚ ᱠᱟᱱᱟᱭ ᱱᱟᱦᱟᱜ ᱟᱵᱚᱨᱮᱱ ᱮᱠᱴᱟᱨ ᱚᱧᱡᱚᱞᱤ ᱦᱟᱸᱥᱫᱟ᱾ ᱟᱨ ᱡᱟᱦᱟᱸᱭ ᱠᱚᱲᱟᱣᱟᱜ ᱠᱟᱛᱷᱟ ᱵᱚᱱ ᱟᱸᱡᱚᱢ ᱠᱮᱫᱟ, ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱢᱩᱠᱮᱥ ᱠᱩᱢᱟᱨ ᱴᱩᱰᱩ᱾ ᱦᱮᱸ ᱜᱟᱛᱮ ᱠᱚ, ᱠᱟᱨᱚᱱ ᱱᱩᱠᱤᱱ ᱛᱟᱞᱟᱨᱮ ᱡᱟᱦᱟᱸ ᱫᱩᱞᱟᱹᱲ ᱫᱩᱯᱞᱟᱹᱲ ᱥᱟᱹᱜᱟᱹᱭ ᱛᱟᱦᱮᱸ ᱠᱟᱱᱟ, ᱟᱨ ᱚᱱᱟ ᱥᱟᱹᱜᱟᱹᱭ ᱛᱟᱞᱟ ᱨᱮᱜᱮ ᱡᱷᱚᱜᱽᱲᱟ ᱛᱟᱯᱟᱢ ᱮᱦᱚᱵ ᱞᱮᱱᱟ, ᱟᱨ ᱮᱦᱚᱵ ᱛᱟᱭᱚᱢ ᱚᱧᱡᱚᱞᱤ ᱦᱟᱸᱥᱫᱟ ᱡᱩᱛ ᱢᱚᱛᱚᱱ ᱵᱷᱟᱵᱮ ᱱᱟᱦᱟᱜ ᱴᱚᱨᱪᱟᱨ ᱠᱮᱫᱮᱭᱟ, ᱟᱨ ᱴᱚᱨᱪᱟᱨ ᱛᱟᱭᱚᱢ ᱱᱟᱦᱟᱜ ᱩᱱᱤ ᱠᱩᱲᱤ ᱜᱤᱫᱽᱨᱟᱹ ᱱᱟᱦᱟᱜ ᱮ ᱵᱚᱸᱜᱟ ᱛᱟᱞᱟᱜ ᱠᱟᱱᱟ, ᱡᱤᱣᱤ ᱟᱞᱟᱭ ᱞᱟᱹᱜᱤᱫ ᱮ ᱢᱚᱡᱽᱵᱩᱨᱚᱜ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱛᱮᱦᱮᱧ ᱫᱤᱥᱚᱢ ᱨᱮᱱ ᱭᱩᱴᱩᱵᱟᱨ ᱨᱳᱥᱴᱟᱨ ᱵᱚᱭᱦᱟ ᱠᱚ, ᱜᱟᱛᱮ ᱠᱚ, ᱡᱮᱭᱥᱮ ᱠᱤ ᱦᱚᱞᱟᱱᱟᱜ ᱵᱷᱤᱰᱤᱭᱳ ᱨᱤᱧ ᱞᱟᱹᱭᱟᱫ ᱯᱮ ᱛᱟᱦᱮᱱᱟ, ᱡᱟᱦᱟᱸ ᱫᱚ ᱱᱚᱣᱟ ᱵᱷᱤᱰᱤᱭᱳ ᱨᱮ ᱤᱧ ᱱᱚᱝᱠᱟᱧ ᱞᱟᱹᱭᱟᱫ ᱯᱮ ᱛᱟᱦᱮᱱᱟ ᱡᱮ ᱵᱚᱞᱮ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮ ᱭᱩᱴᱩᱵᱟᱨ ᱠᱚ, ᱨᱳᱥᱴᱟᱨ ᱠᱚ ᱮᱠᱴᱤᱵᱷ ᱢᱮᱱᱟᱜ ᱠᱚᱣᱟ ᱱᱟᱦᱟᱜ, ᱱᱩᱠᱩ ᱫᱚ ᱠᱷᱟᱹᱞᱤ ᱞᱚᱵᱚ ᱦᱟᱸᱥᱫᱟ ᱵᱤᱨᱳᱫᱷ ᱛᱮᱜᱮ ᱵᱷᱤᱰᱤᱭᱳ ᱠᱚ ᱵᱮᱱᱟᱣᱮᱫ ᱠᱟᱱᱟ᱾ ᱱᱟᱦᱟᱜ ᱵᱟᱝᱢᱟ ᱱᱚᱝᱠᱟ ᱜᱮ ᱡᱮ ᱵᱚᱞᱮ ᱥᱟᱞᱚᱢᱤ ᱢᱩᱨᱢᱩ ᱫᱚ ᱱᱟᱦᱟᱜ ᱞᱚᱵᱚ ᱦᱟᱸᱥᱫᱟ ᱜᱮ ᱜᱚᱡ ᱦᱚᱪᱚ ᱟᱠᱟᱫᱮᱭᱟ᱾ ᱥᱟᱞᱚᱢᱤ ᱢᱩᱨᱢᱩ ᱜᱩᱡᱩᱜ ᱨᱮᱱᱟᱜ ᱠᱟᱨᱚᱱ ᱫᱚ ᱞᱚᱵᱚ ᱦᱟᱸᱥᱫᱟ ᱠᱟᱱ ᱜᱮᱭᱟᱭ᱾ ᱢᱮᱱᱠᱷᱟᱱ ᱚᱱᱟ ᱥᱟᱶ ᱥᱟᱶᱛᱮ ᱚᱱᱟ ᱛᱟᱭᱚᱢ ᱛᱟᱭᱚᱢ ᱡᱟᱦᱟᱸ ᱜᱷᱚᱴᱚᱱᱟᱧ ᱞᱟᱹᱭᱟᱫ ᱯᱮᱭᱟ, ᱡᱟᱦᱟᱸ ᱫᱚ ᱚᱧᱡᱚᱞᱤ ᱦᱟᱸᱥᱫᱟ ᱟᱨ ᱮᱢ ᱴᱩᱲᱠᱩ ᱴᱩᱰᱩ, ᱡᱟᱦᱟᱸ ᱫᱚ ᱢᱤᱫ ᱠᱟᱛᱷᱟ ᱛᱮ ᱢᱮᱱ ᱜᱟᱱᱚᱜᱼᱟ ᱢᱩᱠᱮᱥ ᱠᱩᱢᱟᱨ ᱴᱩᱰᱩ᱾ ᱦᱮᱸ ᱜᱟᱛᱮ ᱠᱚ, ᱱᱩᱭ ᱚᱧᱡᱚᱞᱤ ᱦᱟᱸᱥᱫᱟ ᱢᱩᱠᱮᱥ ᱠᱩᱢᱟᱨ ᱴᱩᱰᱩ ᱡᱟᱵ ᱡᱤᱣᱤ ᱟᱞᱟᱭ ᱞᱟᱹᱜᱤᱫ ᱛᱮ, ᱜᱩᱡᱩᱜ ᱰᱟᱦᱟᱨ ᱨᱮ ᱪᱟᱞᱟᱜ ᱞᱟᱹᱜᱤᱫ ᱛᱮ ᱢᱚᱡᱽᱵᱩᱨ ᱠᱮᱫᱮᱭᱟ, ᱢᱮᱱᱠᱷᱟᱱ ᱱᱩᱠᱤᱱᱟᱜ ᱡᱟᱦᱟᱸ ᱢᱟᱢᱞᱟ ᱠᱟᱱᱟ, ᱜᱷᱚᱴᱱᱟ ᱠᱟᱱᱟ, ᱛᱮᱦᱮᱧ ᱫᱤᱥᱚᱢ ᱨᱮᱱ ᱨᱳᱥᱴᱟᱨ ᱵᱚᱭᱦᱟ ᱥᱮ ᱭᱩᱴᱩᱵᱟᱨ ᱵᱚᱭᱦᱟ ᱵᱟᱝ ᱠᱚ ᱴᱷᱤᱠᱟᱹᱱ ᱫᱟᱲᱮᱭᱟᱜ ᱠᱟᱱᱟ᱾ ᱡᱟᱦᱟᱸ ᱯᱟᱹᱦᱤᱞ ᱠᱞᱤᱯ ᱨᱮ ᱠᱟᱛᱷᱟ ᱵᱚᱱ ᱟᱸᱡᱚᱢ ᱠᱮᱫᱟ, ᱡᱟᱦᱟᱸ ᱨᱚᱲ ᱵᱚᱱ ᱟᱸᱡᱚᱢ ᱠᱮᱫᱟ, ᱱᱚᱣᱟ ᱠᱟᱛᱷᱟ ᱫᱚ ᱦᱩᱭᱩᱜᱚᱜ ᱠᱟᱱᱟ ᱱᱟᱦᱟᱜ ᱮᱠᱴᱟᱨ ᱚᱧᱡᱚᱞᱤ ᱦᱟᱸᱥᱫᱟ ᱟᱨ ᱢᱩᱠᱮᱥ ᱠᱩᱢᱟᱨ ᱴᱩᱰᱩᱣᱟᱜ᱾ ᱦᱮᱸ ᱜᱟᱛᱮ ᱠᱚ, ᱱᱩᱠᱤᱱ ᱛᱟᱞᱟᱨᱮ ᱡᱟᱦᱟᱸ ᱠᱟᱛᱷᱟ ᱦᱩᱭ ᱞᱮᱱᱟ, ᱜᱟᱯᱟᱞᱢᱟᱨᱟᱣ ᱦᱩᱭ ᱞᱮᱱᱟ, ᱟᱨ ᱚᱱᱟ ᱠᱚᱞ ᱨᱮᱠᱚᱨᱰᱤᱝ ᱟᱸᱡᱚᱢ ᱠᱟᱛᱮ ᱵᱩᱡᱷᱟᱹᱜ ᱠᱟᱱᱟ ᱥᱮ ᱵᱟᱲᱟᱭ ᱧᱟᱢᱚᱜ ᱠᱟᱱᱟ ᱡᱮ ᱵᱚᱞᱮ ᱱᱩᱠᱤᱱ ᱢᱚᱫᱽᱫᱷᱮ ᱨᱮ ᱟᱹᱰᱤ ᱠᱟᱡᱟᱠ ᱫᱩᱞᱟᱹᱲ ᱥᱟᱹᱜᱟᱹᱭ ᱛᱚᱞ ᱞᱮᱱᱟ, ᱟᱨ ᱛᱚᱞ ᱛᱟᱭᱚᱢ ᱱᱚᱝᱠᱟ ᱟᱹᱠᱤᱱ ᱟᱹᱠᱤᱱ ᱢᱚᱫᱽᱫᱷᱮ ᱨᱮ ᱠᱟᱹᱡᱤᱭᱟᱹ ᱛᱟᱯᱟᱢ ᱵᱤᱨᱩᱫᱷ ᱥᱮ ᱱᱚᱝᱠᱟ ᱡᱟᱱᱟᱢ ᱮᱱᱟ᱾ ᱟᱵᱟᱨ ᱡᱟᱱᱟᱢ ᱛᱟᱭᱚᱢ ᱚᱧᱡᱚᱞᱤ ᱦᱟᱸᱥᱫᱟ ᱢᱩᱠᱮᱥ ᱠᱩᱢᱟᱨ ᱴᱩᱰᱩ ᱱᱚᱝᱠᱟᱭ ᱴᱚᱨᱪᱟᱨ ᱠᱮᱫᱮᱭᱟ, ᱱᱚᱝᱠᱟᱭ ᱴᱚᱨᱪᱟᱨ ᱠᱮᱫᱮᱭᱟ, ᱪᱮᱫ ᱤᱧ ᱞᱟᱹᱭ ᱯᱮᱭᱟ᱾ ᱡᱩᱫᱤ ᱵᱟᱝ ᱯᱮ ᱵᱟᱲᱟᱭᱟ, ᱯᱟᱹᱦᱤᱞ ᱵᱷᱤᱰᱤᱭᱳ ᱨᱮᱧ ᱞᱟᱹᱭ ᱪᱩᱠᱟᱹᱣ ᱟᱠᱟᱫ ᱯᱮᱭᱟ, ᱱᱚᱣᱟ ᱪᱮᱱᱮᱞ ᱨᱮᱜᱮ ᱢᱮᱱᱟᱜᱼᱟ᱾ ᱟᱯᱮ ᱪᱟᱞᱟᱜ ᱛᱟᱵᱚᱱ ᱯᱮ, ᱵᱷᱤᱡᱤᱴ ᱛᱟᱵᱚᱱ ᱯᱮ ᱚᱸᱰᱮ ᱟᱨ ᱧᱮᱞ ᱛᱟᱵᱚᱱ ᱯᱮ, ᱡᱚᱛᱚ ᱰᱤᱴᱮᱞᱥ ᱠᱮ ᱥᱟᱛᱷ ᱚᱱᱟ ᱨᱮᱧ ᱞᱟᱹᱭ ᱟᱠᱟᱫ ᱛᱟᱵᱚᱱᱟ᱾ ᱛᱚ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱢᱟᱠᱥᱟᱫ ᱫᱚ ᱱᱚᱣᱟ ᱠᱟᱱ ᱛᱤᱧᱟ ᱡᱮ ᱵᱚᱞᱮ ᱚᱠᱚᱭ ᱱᱟᱣᱟ ᱱᱟᱣᱟ ᱵᱚᱭᱦᱟ ᱚᱧᱡᱚᱞᱤ ᱦᱟᱸᱥᱫᱟ ᱵᱟᱝ ᱠᱚ ᱧᱮᱞ ᱴᱷᱤᱠ ᱠᱟᱫᱮᱭᱟ, ᱛᱮᱦᱮᱧ ᱩᱱᱤ ᱜᱤᱧ ᱞᱟᱹᱭ ᱥᱚᱫᱚᱨᱤ ᱛᱟᱵᱚᱱᱟ ᱥᱮᱧ ᱵᱟᱲᱟᱭ ᱦᱚᱪᱚ ᱵᱚᱱᱟ ᱡᱮ ᱚᱧᱡᱚᱞᱤ ᱦᱟᱸᱥᱫᱟ ᱪᱮᱠᱟ ᱞᱮᱠᱟᱛᱮ ᱵᱚᱸᱜᱟ ᱛᱟᱞᱟᱭᱮᱱᱟ ᱟᱨ ᱢᱩᱠᱮᱥ ᱠᱩᱢᱟᱨ ᱴᱩᱰᱩ ᱚᱠᱚᱭ ᱠᱟᱱᱟ, ᱚᱧᱡᱚᱞᱤ ᱦᱟᱸᱥᱫᱟ ᱚᱠᱚᱭ ᱠᱟᱱᱟ, ᱥᱟᱱᱟᱢ ᱵᱚᱱ ᱵᱟᱲᱟᱭ ᱧᱟᱢ ᱫᱟᱲᱮᱭᱟᱜᱼᱟ᱾ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱢ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ, ᱟᱨ ᱤᱱᱴᱨᱳ ᱨᱮ ᱱᱚᱝᱠᱟᱧ ᱩᱫᱩᱜ ᱟᱯᱮᱭᱟ, ᱱᱚᱝᱠᱟ ᱯᱮ ᱧᱮᱞ ᱠᱮᱫᱟ ᱡᱮ ᱵᱚᱞᱮ ᱢᱤᱫᱴᱟᱝ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ ᱠᱟᱛᱷᱟ ᱵᱚᱱ ᱟᱸᱡᱚᱢ ᱠᱮᱫᱟ ᱠᱚᱞ ᱨᱮᱠᱚᱨᱰᱤᱝ ᱨᱮ, ᱦᱮᱸ ᱥᱮ ᱵᱟᱝ? ᱡᱟᱦᱟᱸᱭ ᱠᱩᱲᱤ ᱛᱟᱦᱮᱸ ᱠᱟᱱᱟ ᱜᱟᱛᱮ ᱠᱚ, ᱩᱱᱤ ᱠᱩᱲᱤ ᱫᱚ ᱠᱟᱱᱟᱭ ᱱᱟᱦᱟᱜ ᱟᱵᱚᱨᱮᱱ ᱮᱠᱴᱟᱨ ᱚᱧᱡᱚᱞᱤ ᱦᱟᱸᱥᱫᱟ, ᱟᱨ ᱡᱟᱦᱟᱸᱭ ᱠᱚᱲᱟᱣᱟᱜ ᱠᱟᱛᱷᱟ ᱵᱚᱱ ᱟᱸᱡᱚᱢ ᱠᱮᱫᱟ, ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱢᱩᱠᱮᱥ ᱠᱩᱢᱟᱨ ᱴᱩᱰᱩ᱾ ᱦᱮᱸ ᱜᱟᱛᱮ ᱠᱚ, ᱠᱟᱨᱚᱱ ᱱᱩᱠᱤᱱ ᱛᱟᱞᱟᱨᱮ ᱡᱟᱦᱟᱸ ᱫᱩᱞᱟᱹᱲ ᱫᱩᱯᱞᱟᱹᱲ ᱥᱟᱹᱜᱟᱹᱭ ᱛᱟᱦᱮᱸ ᱠᱟᱱᱟ, ᱟᱨ ᱚᱱᱟ ᱥᱟᱹᱜᱟᱹᱭ ᱛᱟᱞᱟ ᱨᱮᱜᱮ ᱡᱷᱚᱜᱽᱲᱟ ᱛᱟᱯᱟᱢ ᱮᱦᱚᱵ ᱞᱮᱱᱟ, ᱟᱨ ᱮᱦᱚᱵ ᱛᱟᱭᱚᱢ ᱚᱧᱡᱚᱞᱤ ᱦᱟᱸᱥᱫᱟ ᱡᱩᱛ ᱢᱚᱛᱚᱱ ᱵᱷᱟᱵᱮ ᱱᱟᱦᱟᱜ ᱴᱚᱨᱪᱟᱨ ᱠᱮᱫᱮᱭᱟ, ᱟᱨ ᱴᱚᱨᱪᱟᱨ ᱛᱟᱭᱚᱢ ᱱᱟᱦᱟᱜ ᱩᱱᱤ ᱠᱩᱲᱤ ᱜᱤᱫᱽᱨᱟᱹ ᱱᱟᱦᱟᱜ ᱮ ᱵᱚᱸᱜᱟ ᱛᱟᱞᱟᱜ ᱠᱟᱱᱟ, ᱡᱤᱣᱤ ᱟᱞᱟᱭ ᱞᱟᱹᱜᱤᱫ ᱮ ᱢᱚᱡᱽᱵᱩᱨᱚᱜ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱛᱮᱦᱮᱧ ᱫᱤᱥᱚᱢ ᱨᱮᱱ ᱭᱩᱴᱩᱵᱟᱨ ᱨᱳᱥᱴᱟᱨ ᱵᱚᱭᱦᱟ ᱠᱚ ᱱᱟᱦᱟᱜ ᱵᱟᱝ ᱠᱚ ᱴᱷᱤᱠᱟᱹ ᱫᱟᱲᱮᱭᱟᱜ ᱠᱟᱱᱟ ᱚᱠᱟᱴᱟᱜ ᱠᱟᱱᱟ ᱥᱟᱹᱦᱤ ᱟᱨ ᱚᱠᱟᱴᱟᱜ ᱠᱟᱱᱟ ᱜᱟᱞᱟᱛ, ᱦᱮᱸ ᱥᱮ ᱵᱟᱝ? ᱡᱮᱭᱥᱮ ᱠᱤ ᱠᱤᱪᱷᱩ ᱫᱤᱱ ᱢᱟᱲᱟᱝ ᱨᱮ ᱟᱯᱮ ᱯᱮ ᱧᱮᱞ ᱞᱮᱫ ᱜᱮᱭᱟ ᱡᱮ ᱵᱚᱞᱮ ᱥᱳᱞᱳᱢᱤ ᱢᱩᱨᱢᱩ ᱡᱟᱵ ᱡᱤᱣᱤ ᱟᱞᱟᱭ ᱠᱮᱫ ᱛᱟᱭᱟ, ᱟᱵᱚᱣᱟᱜ ᱱᱚᱣᱟ ᱫᱷᱩᱲᱤ ᱫᱷᱟᱹᱨᱛᱤ ᱠᱷᱚᱱ ᱮ ᱪᱟᱞᱟᱣ ᱪᱩᱠᱟᱹᱣ ᱮᱱᱟ, ᱟᱨ ᱩᱱᱤᱭᱟᱜ ᱥᱚᱢᱚᱨᱛᱷᱚᱱ ᱨᱮ ᱛᱤᱱᱟᱹᱜ ᱜᱟᱱ ᱵᱷᱤᱰᱤᱭᱳ ᱠᱚ ᱵᱮᱱᱟᱣ ᱠᱮᱫᱟ, ᱟᱨ ᱱᱚᱝᱠᱟ ᱠᱚ ᱵᱮᱱᱟᱣ ᱠᱮᱫᱟ ᱡᱮ ᱞᱚᱵᱚ ᱦᱟᱸᱥᱫᱟ ᱜᱮ ᱠᱟᱛᱷᱟᱭ ᱟᱨᱳᱯᱤ ᱠᱟᱱᱟ᱾ ᱢᱮᱱᱠᱷᱟᱱ ᱞᱚᱵᱚ ᱦᱟᱸᱥᱫᱟᱭ ᱟᱨᱳᱯᱤ ᱠᱟᱱᱟ, ᱠᱳᱱᱳ ᱥᱟᱹᱵᱩᱛ ᱵᱟᱹᱱᱩᱜᱼᱟ, ᱠᱳᱱᱳ ᱯᱨᱩᱯᱷ ᱵᱟᱹᱱᱩᱜᱼᱟ᱾ ᱱᱤᱛ ᱦᱟᱹᱨᱤᱡ ᱛᱮ ᱠᱳᱨᱴ ᱩᱱᱤ ᱟᱨᱳᱯᱤ ᱵᱟᱭ ᱞᱮᱠᱷᱟᱣ ᱠᱟᱫᱮᱭᱟ, ᱵᱟᱭ ᱢᱮᱱ ᱠᱟᱣᱫᱮᱭᱟ, ᱫᱳᱥᱤ ᱠᱟᱨᱟᱨ ᱵᱟᱭ ᱮᱢᱟᱣ ᱠᱟᱫᱮᱭᱟ᱾ ᱢᱮᱱᱠᱷᱟᱱ ᱫᱤᱥᱚᱢ ᱨᱮᱱ ᱦᱚᱲ ᱪᱮᱫ ᱠᱚ ᱢᱮᱢᱮᱱ ᱠᱟᱱᱟ? ᱡᱮ ᱢᱮᱱ ᱫᱟᱠᱚ ᱡᱮ ᱵᱚᱞᱮ ᱞᱚᱵᱚ ᱦᱟᱸᱥᱫᱟ ᱫᱚ ᱱᱟᱦᱟᱜ ᱥᱳᱞᱳᱢᱤ ᱢᱩᱨᱢᱩᱭ ᱜᱚᱡ ᱠᱮᱫᱮᱭᱟ, ᱜᱚᱡ ᱦᱚᱪᱚ ᱠᱮᱫᱮᱭᱟ᱾ ᱛᱚ ᱵᱚᱭᱦᱟ, ᱟᱯᱮ ᱜᱮ ᱞᱟᱹᱭ ᱛᱟᱵᱚᱱ ᱯᱮ, ᱡᱟᱵ ᱩᱱᱤ ᱥᱳᱞᱳᱢᱤ ᱢᱩᱨᱢᱩ ᱜᱚᱡᱚᱜ ᱚᱠᱛᱚ ᱨᱮ ᱱᱟᱦᱟᱜ ᱞᱚᱵᱚ ᱦᱟᱸᱥᱫᱟ ᱢᱟ ᱟᱵᱚ ᱵᱷᱟᱨᱚᱛ ᱫᱤᱥᱚᱢ ᱨᱮᱜᱮ ᱵᱟᱭ ᱛᱟᱦᱮᱸ ᱠᱟᱱᱟ, ᱪᱤᱠᱟᱛᱮ ᱜᱚᱡ ᱦᱚᱪᱚᱭᱟ ᱵᱚᱭᱦᱟ? ᱢᱤᱫᱴᱮᱡ ᱟᱹᱰᱤ ᱢᱟᱨᱟᱝ ᱦᱩᱫᱤᱥᱚᱜ ᱞᱮᱠᱟᱱ ᱠᱟᱛᱷᱟ ᱠᱟᱱᱟ᱾ ᱟᱨ ᱡᱟᱵ ᱟᱵᱚ ᱠᱚ ᱥᱟᱢᱟᱝ ᱨᱮ ᱱᱤᱭᱟᱹ ᱦᱟᱞ ᱯᱷᱤᱞᱦᱟᱞ ᱨᱮ ᱧᱮᱞᱚᱜᱚᱜ ᱠᱟᱱᱟ, ᱚᱧᱡᱚᱞᱤ ᱦᱟᱸᱥᱫᱟ ᱡᱟᱵ ᱵᱚᱸᱜᱟ ᱛᱟᱞᱟᱭᱮᱱᱟᱭ, ᱚᱱᱟ ᱨᱮᱱ ᱫᱳᱥᱤᱫᱟᱨ ᱮ ᱵᱮᱱᱟᱜ ᱠᱟᱱᱟ ᱢᱩᱠᱮᱥ ᱠᱩᱢᱟᱨ ᱴᱩᱰᱩ᱾ ᱚᱱᱟ ᱨᱮᱱᱟᱜ ᱥᱟᱹᱵᱩᱛ ᱞᱮᱠᱟᱛᱮ ᱩᱱᱤ ᱠᱷᱟᱛᱟ ᱨᱮ ᱢᱤᱫᱴᱮᱡ ᱠᱟᱜᱚᱡᱽ ᱨᱮ ᱚᱞ ᱠᱟᱛᱮ ᱮ ᱵᱚᱸᱜᱟ ᱛᱟᱞᱟᱣ ᱠᱟᱱᱟ᱾ ᱟᱨ ᱚᱱᱟ ᱞᱟᱦᱟᱨᱮ ᱩᱱᱠᱤᱱ ᱠᱤᱱ ᱜᱟᱯᱟᱞᱢᱟᱨᱟᱣ ᱠᱟᱱᱟ, ᱴᱷᱳᱥ ᱥᱟᱹᱵᱩᱛ ᱢᱮᱱᱟᱜᱼᱟ᱾ ᱛᱮᱦᱮᱧ ᱠᱳᱨᱴ ᱨᱮ ᱱᱚᱣᱟ ᱯᱮᱥ ᱞᱮᱱᱠᱷᱟᱱ ᱚᱵᱚᱥᱥᱳᱭ ᱩᱱᱤ ᱢᱩᱠᱮᱥ ᱠᱩᱢᱟᱨ ᱴᱩᱰᱩ ᱥᱟᱡᱟᱭ ᱧᱟᱢᱟ᱾ ᱯᱳᱥᱴ ᱢᱟᱨᱟᱣ ᱢᱮ, ᱡᱟᱦᱟᱸ ᱛᱤᱱᱟᱹᱜ ᱢᱟᱨᱟᱣ, ᱢᱟᱨᱟᱣ ᱢᱮ᱾ ᱵᱷᱤᱰᱤᱭᱳᱢ ᱰᱤᱞᱤᱴ ᱛᱟᱭᱟ ᱥᱮ ᱵᱟᱝ? ᱯᱳᱥᱴ ᱢᱟᱨᱟᱣ ᱢᱮ, ᱢᱟᱨᱟᱣ ᱢᱮ, ᱛᱤᱱᱟᱹᱜ ᱢᱟᱨᱟᱣ? ᱵᱷᱤᱰᱤᱭᱳᱢ ᱰᱤᱞᱤᱴ ᱛᱟᱭᱟ ᱥᱮ ᱵᱟᱝ? ᱵᱷᱤᱰᱤᱭᱳ ᱰᱤᱞᱤᱴ ᱜᱮᱭᱟ, ᱛᱟᱨ ᱢᱟᱱᱮ ᱪᱮᱫ ᱞᱮᱠᱟ? ᱛᱟᱨ ᱢᱟᱱᱮ ᱪᱮᱫ ᱞᱮᱠᱟ? ᱴᱷᱤᱠ ᱜᱮᱭᱟ, ᱵᱟᱹᱧ ᱰᱤᱞᱤᱴᱟ᱾ ᱟᱨ ᱪᱮᱫ ᱢᱮᱱᱫᱟ? ᱴᱷᱤᱠ ᱜᱮᱭᱟ, ᱛᱟᱦᱚᱞᱮ᱾ ᱟᱸᱡᱚᱢ᱾ ᱱᱟᱠᱷᱨᱟ, ᱤᱱᱠᱟ ᱱᱚᱛᱮ ᱱᱟᱠᱷᱨᱟᱭᱟ᱾ ᱪᱮᱫ ᱱᱟᱠᱷᱨᱟ ᱠᱟᱱᱟ? ᱱᱟᱠᱷᱨᱟᱭᱟ ᱢᱟ᱾ ᱟᱢ ᱵᱷᱤᱰᱤᱭᱳᱢ ᱰᱤᱞᱤᱴᱟ ᱥᱮ ᱵᱟᱝ? ᱫᱷᱟᱱᱵᱟᱫᱽ ᱡᱟ, ᱫᱷᱟᱱᱵᱟᱫᱽ ᱡᱟ᱾ ᱫᱷᱟᱱᱵᱟᱫᱽ ᱫᱚ ᱪᱮᱫ ᱞᱟᱹᱜᱤᱫ ᱪᱟᱞᱟᱜᱼᱟ? ᱟᱹᱰᱤ ᱰᱤᱞᱤᱴ ᱞᱟᱹᱜᱤᱫ᱾ ᱪᱮᱫ ᱞᱟᱹᱜᱤᱫ ᱫᱷᱟᱱᱵᱟᱫᱽ ᱫᱚ? ᱫᱷᱟᱱᱵᱟᱫᱽ ᱫᱚ ᱪᱮᱫ ᱞᱟᱹᱜᱤᱫ ᱪᱟᱞᱟᱜᱼᱟ? ᱱᱚᱣᱟ ᱫᱷᱟᱱᱵᱟᱫᱽ ᱫᱚ ᱚᱱᱟ ᱥᱤᱞᱟᱧᱪᱚᱞ ᱥᱮᱫ᱾ ᱵᱟᱹᱧ ᱪᱟᱞᱟᱜᱼᱟ ᱱᱤᱛᱚᱜ᱾ ᱟᱫᱚ ᱚᱱᱟ ᱯᱷᱳᱴᱳ ᱰᱤᱞᱤᱴ ᱠᱟᱛᱤᱧ ᱢᱮ᱾ ᱦᱮᱡ ᱫᱟᱲᱮᱭᱟᱜᱼᱟᱢ? ᱠᱟᱹᱢᱤ ᱵᱟᱝ ᱞᱮᱴᱚᱜᱼᱟ, ᱞᱟᱹᱭ ᱞᱮᱫ ᱢᱮᱭᱟ᱾ ᱟᱨ ᱠᱟᱴᱟ ᱠᱚᱛᱮ ᱵᱟᱭ ᱥᱚᱢᱟᱫᱷᱟᱱᱚᱜᱼᱟ ᱵᱤᱴᱤ᱾ ᱟᱢ ᱦᱚᱦᱚ ᱞᱮᱫᱟ᱾ ᱟᱫᱚᱢ ᱦᱚᱦᱚ ᱞᱮᱫᱟ, ᱪᱮᱠᱟᱭᱟᱢ, ᱞᱟᱱᱟᱢ, ᱯᱷᱟᱱᱟᱢ᱾ ᱚᱱᱟ ᱠᱚ ᱧᱮᱞᱮᱫ ᱛᱟᱢᱟ, ᱞᱟᱡᱟᱣ ᱢᱟᱡᱟᱣ ᱜᱚᱡᱚᱜ ᱢᱮ, ᱞᱟᱹᱭᱟᱢ ᱠᱟᱹᱱᱟᱹᱧ ᱱᱤᱛᱚᱜ ᱫᱚ᱾ ᱵᱟᱥ, ᱵᱷᱟᱜᱤ ᱢᱮ᱾ ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱ ᱫᱟ ᱥᱮ ᱜᱚᱡᱚᱜ ᱢᱮ, ᱞᱟᱹᱭ ᱢᱟ ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱩᱫᱤ, ᱞᱟᱱᱴᱤ ᱪᱩᱫᱤ᱾ ᱚᱱᱟ ᱠᱚ ᱧᱮᱞᱮᱫ ᱛᱟᱢᱟ, ᱞᱟᱡᱟᱣ ᱢᱟᱡᱟᱣ ᱜᱚᱡᱚᱜ ᱢᱮ, ᱞᱟᱹᱭᱟᱢ ᱠᱟᱹᱱᱟᱹᱧ ᱱᱤᱛᱚᱜ ᱫᱚ᱾ ᱵᱟᱥ, ᱵᱷᱟᱜᱤ ᱢᱮ᱾ ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱ ᱫᱟ ᱥᱮ ᱜᱚᱡᱚᱜ ᱢᱮ, ᱞᱟᱹᱭ ᱢᱟ ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱩᱫᱤ, ᱞᱟᱱᱴᱤ ᱪᱩᱫᱤ᱾ ᱢᱮᱱᱠᱷᱟᱱ ᱱᱚᱣᱟ ᱡᱟᱦᱟᱸ ᱥᱟᱪᱟᱭ ᱠᱟᱱᱟ, ᱱᱚᱣᱟ ᱥᱟᱪᱟᱭ ᱪᱮᱛᱟᱱ ᱛᱮᱫᱚ ᱪᱤᱞᱤ ᱦᱚᱸ ᱵᱟᱝᱠᱚ ᱛᱟᱲᱟᱢᱮᱫ ᱠᱟᱱᱟ᱾ ᱪᱮᱫᱟᱜ ᱵᱟᱝᱠᱚ ᱛᱟᱲᱟᱢᱟ ᱵᱷᱟᱹᱭ? ᱠᱟᱨᱚᱱ ᱞᱚᱵᱚ ᱦᱟᱸᱥᱫᱟᱣᱟᱜ ᱵᱷᱤᱰᱤᱭᱳ ᱵᱮᱱᱟᱣ ᱞᱮᱠᱷᱟᱡ ᱫᱚ ᱵᱷᱤᱭᱩᱡᱽ ᱧᱟᱢᱚᱜᱚᱜᱼᱟ, ᱟᱨ ᱢᱩᱠᱮᱥ ᱠᱩᱢᱟᱨ ᱴᱩᱰᱩᱣᱟᱜ ᱵᱷᱤᱰᱤᱭᱳ ᱵᱮᱱᱟᱣ ᱞᱮᱠᱷᱟᱡ ᱫᱚ ᱵᱷᱤᱭᱩᱡᱽ ᱵᱟᱝ ᱧᱟᱢᱚᱜᱼᱟ᱾ ᱱᱚᱣᱟ ᱠᱟᱱᱟ᱾ ᱛᱚ ᱱᱚᱣᱟ ᱫᱚ ᱮᱠᱵᱟᱨᱮ ᱵᱟᱝ ᱴᱷᱤᱠᱟ ᱵᱚᱭᱦᱟ᱾ ᱠᱟᱨᱚᱱ ᱪᱮᱫᱟᱜ ᱥᱮ ᱡᱟᱦᱟᱸᱭ ᱵᱚᱭᱦᱟ ᱠᱚ ᱟᱯᱮ ᱯᱮ ᱢᱮᱱᱮᱫ ᱛᱟᱦᱮᱱᱟ ᱚᱧᱡᱚᱞᱤ ᱦᱟᱸᱥᱫᱟ ᱫᱚ ᱚᱠᱚᱭ ᱠᱟᱱᱟ, ᱤᱧ ᱞᱟᱹᱭ ᱯᱮ ᱠᱟᱱᱟ, ᱡᱟᱦᱟᱸ ᱱᱚᱣᱟ ᱱᱟᱠᱷᱟ ᱨᱮᱯᱮ ᱧᱮᱞ ᱢᱮ ᱠᱟᱱᱟ, ᱱᱩᱭ ᱠᱟᱱ ᱜᱮᱭᱟᱭ ᱚᱧᱡᱚᱞᱤ ᱦᱟᱸᱥᱫᱟ᱾ ᱱᱩᱭ ᱫᱚ ᱢᱤᱫᱴᱟᱝ ᱩᱵᱷᱟᱨᱛᱟ ᱦᱩᱣᱟ ᱥᱤᱛᱟᱨᱟᱭ ᱛᱟᱦᱮᱸ ᱠᱟᱱᱟ, ᱢᱤᱫᱴᱟᱝ ᱦᱟᱨᱟ ᱨᱟᱠᱟᱵ ᱢᱤᱫᱴᱟᱝ ᱮᱞᱵᱟᱢ ᱥᱴᱟᱨ ᱮ ᱛᱟᱦᱮᱸ ᱠᱟᱱᱟ, ᱴᱷᱤᱠ ᱜᱮᱭᱟ᱾ ᱠᱮᱵᱚᱞ ᱟᱨᱠᱤ ᱧᱮᱞ ᱜᱚᱫ ᱠᱟᱱ ᱛᱟᱦᱮᱱᱟ, ᱡᱮᱢᱚᱱ ᱠᱤ ᱯᱨᱮᱢ ᱫᱟᱫᱟ ᱥᱟᱶᱛᱮ ᱦᱚᱸ ᱱᱩᱭᱟᱜ ᱮᱞᱵᱟᱢ ᱠᱚ ᱥᱮ ᱥᱚᱨᱴ ᱯᱷᱤᱞᱢ ᱠᱚ ᱟᱹᱰᱤ ᱟᱭᱢᱟ ᱜᱟᱱ ᱵᱚᱱ ᱧᱮᱞ ᱪᱩᱠᱟᱹᱣ ᱠᱟᱜᱼᱟ ᱟᱨ ᱟᱹᱰᱤ ᱠᱟᱢᱭᱟᱵᱤ ᱧᱟᱢ ᱪᱩᱠᱟᱹᱣ ᱞᱮᱫᱟ᱾ ᱢᱮᱱᱠᱷᱟᱱ ᱱᱩᱭ ᱵᱤᱫᱷᱩᱣᱟᱹ ᱦᱚᱯᱚᱱ, ᱥᱩᱠᱨᱤ ᱦᱚᱯᱚᱱ ᱡᱟᱦᱟᱸᱭ ᱢᱩᱠᱮᱥ ᱠᱩᱢᱟᱨ ᱴᱩᱰᱩ, ᱡᱟᱦᱟᱸᱭ ᱠᱟᱹᱨᱛᱩᱛ ᱠᱮᱫᱟ, ᱡᱟᱦᱟᱸᱭ ᱠᱟᱹᱢᱤ ᱠᱮᱫᱟ, ᱥᱟᱹᱨᱤᱜᱮ ᱱᱚᱣᱟ ᱨᱮᱱᱟᱜ ᱡᱟᱦᱟᱸ ᱥᱟᱡᱟ ᱠᱟᱱᱟ, ᱥᱟᱡᱟ ᱫᱚ ᱧᱟᱢ ᱫᱚ ᱡᱟᱹᱨᱩᱲ ᱠᱟᱱ ᱜᱮᱭᱟ᱾ ᱮᱠᱟᱫ ᱱᱚᱣᱟ ᱫᱚ ᱵᱟᱝ ᱴᱷᱤᱠ ᱦᱩᱭ ᱞᱮᱱᱟ᱾ ᱠᱟᱨᱚᱱ ᱫᱤᱥᱚᱢ ᱦᱚᱲ ᱴᱷᱮᱱ, ᱟᱯᱮ ᱴᱷᱮᱱ ᱱᱚᱣᱟ ᱠᱟᱛᱷᱟᱧ ᱥᱚᱫᱚᱨ ᱠᱮᱫᱟ, ᱟᱨ ᱟᱯᱮ ᱜᱮ ᱛᱩᱞᱟᱹ ᱡᱚᱠᱷᱟᱭ ᱛᱟᱵᱚᱱ ᱯᱮ ᱟᱨ ᱵᱟᱲᱟᱭ ᱦᱚᱪᱚ ᱵᱚᱱ ᱯᱮ ᱠᱚᱢᱮᱱᱴ ᱢᱟᱫᱽᱫᱷᱚᱢ ᱛᱮ ᱚᱠᱟᱴᱟᱜ ᱛᱤᱱᱟᱹᱜ ᱜᱟᱱ ᱥᱟᱹᱦᱤᱭᱟ, ᱛᱤᱱᱟᱹᱜ ᱜᱟᱱ ᱜᱟᱞᱟᱛᱟ, ᱦᱮᱸ ᱥᱮ ᱵᱟᱝ? ᱛᱚᱵᱮ ᱱᱮᱦᱚᱨ ᱨᱤᱠᱩᱭᱮᱥᱴ ᱢᱮᱱᱟᱜᱼᱟ ᱱᱚᱣᱟ ᱤᱧᱟᱹᱜ ᱥᱟᱱᱟᱢ ᱫᱤᱥᱚᱢ ᱨᱮᱱ ᱤᱭᱩᱴᱩᱵᱟᱨ ᱴᱷᱮᱱ, ᱱᱚᱣᱟ ᱪᱮᱛᱟᱱ ᱛᱮ ᱵᱷᱤᱰᱤᱭᱳ ᱟᱹᱜᱩᱭ ᱛᱟᱵᱚᱱ ᱯᱮ᱾ ᱡᱟᱦᱟᱸᱭ ᱢᱩᱠᱮᱥ ᱠᱩᱢᱟᱨ ᱴᱩᱰᱩ ᱚᱧᱡᱚᱞᱤ ᱦᱟᱸᱥᱫᱟ ᱱᱟᱦᱟᱜ ᱡᱤᱣᱤ ᱟᱞᱟᱭ ᱞᱟᱹᱜᱤᱫ ᱛᱮ, ᱜᱩᱡᱩᱜ ᱰᱟᱦᱟᱨ ᱨᱮ ᱪᱟᱞᱟᱜ ᱞᱟᱹᱜᱤᱫ ᱛᱮ ᱩᱱᱤ ᱢᱚᱡᱽᱵᱩᱨ ᱟᱠᱟᱫᱮᱭᱟ, ᱩᱱᱤ ᱥᱟᱡᱟ ᱮᱢᱟᱭ ᱞᱟᱹᱜᱤᱫ ᱛᱮ ᱟᱵᱚ ᱢᱟ ᱥᱟᱡᱟ ᱵᱟᱝᱵᱚᱱ ᱮᱢ ᱫᱟᱲᱮᱭᱟᱭᱟ, ᱢᱮᱱᱠᱷᱟᱱ ᱥᱟᱪᱟᱭ ᱡᱟᱦᱟᱸ ᱠᱟᱱᱟ, ᱥᱟᱪᱟᱭ ᱫᱤᱥᱚᱢ ᱦᱚᱲ ᱥᱟᱢᱟᱝ ᱨᱮ ᱛᱮᱦᱮᱧ ᱵᱚᱱ ᱥᱚᱫᱚᱨᱟ ᱥᱮᱵᱚᱱ ᱩᱫᱩᱜ ᱟᱠᱚᱣᱟ ᱥᱟᱪᱟᱭ ᱪᱮᱫ ᱠᱟᱱᱟ ᱢᱮᱱᱛᱮ᱾ ᱡᱮᱢᱚᱱ ᱥᱟᱞᱚᱢᱤ ᱟᱨ ᱞᱚᱵᱚ ᱦᱟᱸᱥᱫᱟᱣᱟᱜ ᱡᱮᱢᱚᱱ ᱥᱟᱪᱟᱭ ᱵᱚᱱ ᱩᱫᱩᱜ ᱞᱮᱫᱟ, ᱴᱷᱤᱠ ᱱᱚᱝᱠᱟ ᱜᱮ ᱚᱧᱡᱚᱞᱤ ᱦᱟᱸᱥᱫᱟ ᱟᱨ ᱢᱩᱠᱮᱥ ᱠᱩᱢᱟᱨ ᱴᱩᱰᱩᱣᱟᱜ ᱥᱟᱪᱟᱭ ᱡᱟᱦᱟᱸ ᱠᱟᱱᱟ, ᱫᱤᱥᱚᱢ ᱦᱚᱲ ᱥᱟᱢᱟᱝ ᱨᱮ ᱥᱚᱫᱚᱨᱚᱜ ᱢᱟ᱾ ᱟᱨ ᱥᱟᱹᱦᱤ ᱟᱨᱳᱯᱤ, ᱥᱟᱹᱦᱤ ᱫᱳᱥᱤ ᱚᱠᱚᱭ ᱠᱟᱱᱟᱭ, ᱫᱳᱥᱤᱫᱟᱨ ᱚᱠᱚᱭ ᱠᱟᱱᱟᱭ, ᱚᱠᱚᱭ ᱱᱚᱝᱠᱟᱭ ᱵᱟᱹᱲᱤᱡ ᱮ ᱠᱟᱹᱢᱤ ᱟᱠᱟᱫᱼᱟ, ᱚᱠᱚᱭ ᱠᱟᱛᱤᱞ ᱠᱟᱱᱟᱭ, ᱱᱩᱭ ᱪᱮᱛᱟᱱ ᱨᱮ ᱠᱟᱨᱣᱟᱭ ᱪᱟᱞᱟᱜ ᱢᱟ᱾ ᱤᱧᱟᱹᱜ ᱱᱮᱦᱚᱨ ᱫᱚ ᱱᱚᱣᱟ ᱠᱟᱱᱟ, ᱤᱧᱟᱹᱜ ᱨᱤᱠᱩᱭᱮᱥᱴ ᱢᱮᱱᱟᱜᱼᱟ, ᱜᱩᱡᱟᱨᱤᱥ ᱢᱮᱱᱟᱜᱼᱟ ᱫᱤᱥᱚᱢ ᱦᱚᱲ ᱴᱷᱮᱱ, ᱡᱟᱦᱟᱸ ᱱᱚᱣᱟ ᱜᱷᱚᱴᱱᱟ ᱠᱟᱱᱟ, ᱢᱟᱢᱞᱟ ᱠᱟᱱᱟ, ᱡᱟᱦᱟᱸ ᱚᱧᱡᱚᱞᱤ ᱦᱟᱸᱥᱫᱟ ᱨᱮᱱ ᱚᱲᱟᱜ ᱦᱚᱲ ᱢᱮᱱᱟᱜ ᱠᱚᱣᱟ, ᱨᱮᱸᱜᱮᱡ ᱜᱮᱭᱟ ᱠᱚ, ᱱᱟᱪᱟᱨ ᱜᱮᱭᱟ ᱠᱚ, ᱚᱱᱟ ᱠᱷᱟᱹᱛᱤᱨ ᱛᱮ ᱛᱤᱦᱤᱧ ᱠᱳᱨᱴ ᱠᱟᱪᱟᱦᱟᱨᱤ ᱥᱮ ᱩᱱᱤ ᱡᱟᱦᱟᱸᱭ ᱫᱳᱥᱤ ᱠᱟᱱᱟᱭ, ᱥᱟᱡᱟ ᱵᱟᱝ ᱠᱚ ᱮᱢ ᱫᱟᱲᱮᱭᱟᱭ ᱠᱟᱱᱟ᱾ ᱟᱨᱮ ᱵᱚᱭᱦᱟ, ᱤᱧᱟᱹᱜ ᱠᱮᱦᱱᱟ ᱫᱚ ᱦᱩᱭᱩᱜ ᱠᱟᱱᱟ, ᱡᱟᱵ ᱡᱟᱦᱟᱸᱭᱮ ᱵᱟᱹᱲᱤᱡ ᱟᱠᱟᱱᱟ, ᱩᱱᱤᱭᱟᱜ ᱠᱟᱞᱟ ᱠᱟᱨᱛᱩᱛ ᱫᱚ ᱥᱳᱥᱟᱞ ᱢᱤᱰᱤᱭᱟ ᱛᱟᱞᱟᱨᱮ ᱦᱤᱡᱩᱜ ᱡᱟᱹᱨᱩᱲ ᱠᱟᱱᱟ᱾ ᱢᱮᱱᱠᱷᱟᱱ ᱟᱵᱚ ᱪᱮᱫ ᱵᱚᱱ ᱪᱤᱠᱟᱹᱭᱮᱫᱟ? ᱟᱵᱚᱣᱟᱜ ᱵᱷᱤᱭᱩᱡᱽ ᱪᱚᱠᱠᱚᱨ ᱨᱮᱵᱚᱱ ᱫᱟᱹᱲᱮᱫ ᱠᱟᱱᱟ᱾ ᱚᱠᱚᱭᱟᱜ ᱨᱮ ᱵᱷᱤᱭᱩᱡᱽ ᱦᱤᱡᱩᱜᱚᱜᱼᱟ, ᱩᱱᱤᱭᱟᱜ ᱵᱷᱤᱰᱤᱭᱳ ᱵᱚᱱ ᱵᱮᱱᱟᱣᱮᱫ ᱠᱟᱱᱟ᱾ ᱢᱮᱱᱠᱷᱟᱱ ᱵᱚᱭᱦᱟ, ᱡᱟᱦᱟᱸᱭ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱛᱟᱦᱞᱮ ᱩᱱᱠᱩ ᱫᱚ ᱱᱮᱭᱟᱭ ᱵᱟᱠᱚ ᱧᱟᱢᱟ? ᱱᱮᱭᱟᱭ ᱵᱟᱠᱚ ᱧᱟᱢᱟ? ᱧᱟᱢ ᱫᱚᱨᱠᱟᱨ ᱠᱟᱱᱟ᱾ ᱠᱟᱨᱚᱱ ᱟᱵᱚ ᱥᱳᱥᱟᱞ ᱢᱤᱰᱤᱭᱟ ᱦᱚᱛᱮᱛᱮ ᱩᱱᱠᱩ ᱡᱟᱦᱟᱸᱭ ᱵᱟᱹᱲᱤᱡ ᱱᱚᱝᱠᱟ ᱠᱚ ᱠᱟᱹᱢᱤᱭᱮᱫ ᱠᱟᱱᱟ, ᱱᱩᱠᱩᱣᱟᱜ ᱠᱟᱞᱟ ᱯᱟᱨᱫᱟ ᱠᱟᱱᱟ, ᱡᱟᱦᱟᱸ ᱠᱟᱞᱟ ᱯᱟᱨᱫᱟ ᱠᱟᱱᱟ, ᱚᱱᱟ ᱵᱚᱱ ᱯᱷᱟᱸᱥ ᱛᱟᱠᱚᱣᱟ ᱟᱨ ᱫᱤᱥᱚᱢ ᱦᱚᱲ ᱴᱷᱮᱱ ᱵᱚᱱ ᱥᱚᱫᱚᱨ ᱠᱚᱣᱟ᱾ ᱟᱨ ᱫᱤᱥᱚᱢ ᱨᱮᱱ ᱦᱚᱲ ᱵᱟᱲᱟᱭ ᱦᱚᱪᱚ ᱠᱟᱛᱮ ᱟᱵᱚ ᱢᱟᱝ ᱵᱚᱱ ᱫᱚᱦᱚᱭᱟ ᱱᱚᱣᱟ, ᱡᱮ ᱵᱚᱞᱮ ᱛᱷᱟᱱᱟ ᱨᱮ ᱥᱮ ᱠᱳᱨᱴ ᱠᱟᱪᱟᱦᱟᱨᱤ ᱨᱮ ᱡᱮᱢᱚᱱ ᱱᱩᱭ ᱟᱨᱳᱯᱤ ᱡᱟᱦᱟᱸᱭ ᱠᱟᱱᱟᱭ, ᱥᱟᱡᱟᱭ ᱧᱟᱢ ᱢᱟ᱾ ᱥᱮ ᱪᱮᱫ ᱯᱮ ᱢᱮᱱᱫᱟ? ᱡᱩᱫᱤ ᱟᱯᱮᱭᱟᱜ ᱚᱯᱤᱱᱤᱭᱚᱱ ᱱᱚᱣᱟ ᱠᱚ ᱪᱮᱛᱟᱱ ᱛᱮ ᱡᱟᱦᱟᱱᱟᱜ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱟᱯᱮᱭᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾